ᱟᱫᱚ ᱚᱱᱟ ᱠᱟᱹᱦᱤ ᱛᱮ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱛᱤᱦᱤᱧ ᱥᱟᱱᱟᱢ ᱯᱨᱚᱠᱷᱚᱸᱰ ᱨᱮ ᱵᱤᱰᱤᱳ ᱢᱟᱨᱯᱷᱚᱛ ᱨᱟᱡᱽᱯᱟᱞ ᱧᱩᱛᱩᱢ ᱛᱮ ᱜᱮᱭᱟᱯᱚᱱ ᱮᱢᱚᱜ ᱠᱟᱱᱟ ᱡᱮ ᱡᱷᱟᱲᱠᱷᱚᱸᱰ ᱨᱮ ᱡᱩᱫᱤ ᱟᱥᱛᱷᱟᱱᱤᱭᱚ ᱱᱤᱛᱤ ᱵᱟᱝ ᱯᱮ ᱵᱮᱱᱟᱣ ᱫᱟᱲᱮᱭᱟᱜ ᱠᱟᱱᱟ ᱥᱚᱨᱠᱟᱨ, ᱢᱮᱱᱠᱷᱟᱱ ᱱᱤᱛᱚᱜ ᱱᱚᱣᱟ ᱨᱮᱭᱟᱜ ᱛᱟᱛᱠᱟᱞ ᱥᱚᱢᱟᱫᱷᱟᱱ ᱫᱚ ᱱᱚᱣᱟ ᱠᱟᱱᱟ ᱡᱮ ᱟᱯᱮ, ᱢᱟᱱᱮ ᱥᱚᱨᱠᱟᱨ, ᱯᱨᱚᱠᱷᱚᱸᱰ ᱣᱟᱭᱤᱡ ᱱᱤᱭᱳᱡᱚᱱ ᱱᱤᱛᱤᱭᱮ ᱞᱟᱹᱜᱩᱭ ᱢᱟ᱾ ᱟᱨ ᱱᱤᱭᱳᱡᱚᱱ ᱨᱮᱱᱟᱜ 90% ᱵᱷᱟᱜᱽ ᱫᱚ ᱜᱨᱟᱢᱤᱱ ᱪᱷᱮᱛᱨᱚ ᱨᱮᱭᱟᱜ ᱯᱨᱚᱠᱷᱚᱸᱰ ᱨᱮᱭᱮ ᱵᱷᱮᱡᱟᱣ ᱢᱟ ᱟᱨ 10% ᱫᱚ ᱥᱟᱦᱟᱨ ᱪᱷᱮᱛᱨᱚ ᱨᱮ ᱫᱚᱦᱚᱭ ᱢᱟᱭ᱾ ᱟᱨ ᱜᱨᱟᱢᱤᱱ ᱪᱷᱮᱛᱨᱚ ᱨᱮᱦᱚᱸ ᱯᱨᱚᱛᱮᱠ ᱯᱨᱚᱠᱷᱚᱸᱰ ᱨᱮ ᱡᱟᱦᱟᱸ ᱱᱚᱠᱨᱤ ᱦᱤᱡᱩᱜᱼᱟ, ᱚᱸᱰᱮ ᱫᱚ ᱚᱱᱟ ᱯᱨᱚᱠᱷᱚᱸᱰ ᱨᱮᱱ ᱟᱵᱮᱫᱚᱠ ᱜᱮ ᱯᱨᱚᱠᱷᱚᱸᱰ ᱠᱟᱨᱡᱟᱞᱚᱭ ᱨᱮᱠᱚ ᱯᱮᱨᱮᱡᱽ ᱢᱟ᱾ ᱟᱨᱥᱤ ᱢᱤᱰᱤᱭᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱥᱟᱱᱛᱟᱲ ᱥᱟᱶᱛᱮ ᱡᱚᱯᱲᱟᱣ ᱟᱠᱟᱱ ᱠᱷᱚᱵᱚᱨ ᱠᱚ᱾ ᱡᱷᱟᱲᱠᱷᱚᱸᱰ ᱫᱤᱥᱚᱢ ᱵᱚᱫᱚᱞ ᱠᱟᱛᱮ 22 ᱵᱚᱪᱷᱚᱨ ᱦᱩᱭ ᱪᱟᱞᱟᱣ ᱮᱱᱟ, ᱢᱮᱱᱠᱷᱟᱱ ᱮᱱ ᱨᱮᱦᱚᱸ ᱡᱷᱟᱲᱠᱷᱚᱸᱰ ᱨᱮᱱ ᱛᱟᱦᱮᱱ ᱠᱟᱱ ᱦᱚᱲ ᱠᱚ ᱞᱟᱹᱜᱤᱫ ᱱᱤᱛ ᱦᱚᱸ ᱱᱤᱭᱳᱡᱚᱱ ᱱᱤᱛᱤ ᱤᱫᱤ ᱠᱟᱛᱮ ᱡᱷᱟᱲᱠᱷᱚᱸᱰ ᱨᱮᱱ ᱦᱚᱲ ᱠᱚ ᱞᱟᱹᱜᱤᱫ ᱵᱮᱥ ᱞᱮᱠᱟ ᱵᱟᱝ ᱵᱮᱱᱟᱣ ᱠᱟᱱᱟ᱾ ᱚᱱᱟᱛᱮ ᱛᱮᱦᱮᱧ ᱮᱠ ᱫᱤᱵᱚᱥᱤᱭᱚ ᱫᱷᱟᱨᱱᱟ ᱯᱨᱚᱫᱚᱨᱥᱚᱱ ᱦᱩᱭ ᱥᱟᱹᱛ ᱮᱱᱟ᱾ ᱫᱮᱞᱟ ᱵᱚᱱ ᱧᱮᱞᱟ ᱢᱚᱱᱳᱡᱽ ᱠᱤᱥᱠᱩᱣᱟᱜ ᱨᱤᱯᱳᱨᱴ, ᱟᱨᱥᱤ ᱢᱤᱰᱤᱭᱟ᱾ ᱤᱧ ᱜᱮ ᱟᱨᱥᱤ ᱢᱤᱰᱤᱭᱟ ᱥᱟᱞᱟᱜ ᱛᱮ ᱢᱚᱱᱳᱡᱽ ᱠᱤᱥᱠᱩ᱾ ᱟᱨ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱯᱮᱴᱨᱳᱣᱟᱨ ᱵᱞᱚᱠ ᱥᱟᱢᱟᱝ ᱨᱮ ᱮᱠ ᱫᱤᱵᱚᱥᱤᱭᱚ ᱫᱷᱟᱨᱱᱟ ᱯᱨᱚᱫᱚᱨᱥᱚᱱ ᱦᱩᱭ ᱟᱠᱟᱱᱟ᱾ ᱟᱨ ᱤᱱᱟᱹ ᱛᱟᱭᱚᱢ ᱜᱚᱢᱠᱮ ᱠᱚ ᱵᱞᱚᱠ ᱚᱯᱷᱤᱥᱟᱨ ᱵᱤᱰᱤᱳ ᱥᱟᱨ ᱴᱷᱮᱱ ᱜᱮᱭᱟᱯᱚᱱ ᱮᱢ ᱠᱟᱛᱮ ᱠᱚ ᱚᱰᱚᱝ ᱠᱟᱱᱟ᱾ ᱱᱤᱛ ᱜᱮ ᱩᱱᱠᱩ ᱜᱚᱢᱠᱮ ᱠᱚ ᱴᱷᱮᱱ ᱵᱚᱱ ᱵᱟᱲᱟᱭᱟ ᱡᱮ ᱛᱮᱦᱮᱧᱟᱜ ᱫᱷᱟᱨᱱᱟ ᱯᱨᱚᱫᱚᱨᱥᱚᱱ ᱫᱚ ᱨᱮᱱᱟᱜ ᱠᱟᱨᱚᱱ ᱫᱚ ᱪᱮᱫ? ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱟᱨ ᱱᱚᱣᱟ ᱨᱮᱱ ᱨᱟᱥᱴᱨᱤᱭᱚ ᱚᱫᱷᱭᱚᱠᱥ ᱯᱩᱨᱵ ᱥᱟᱝᱥᱚᱫ ᱥᱟᱞᱠᱷᱟᱱ ᱢᱩᱨᱢᱩᱣᱟᱜ ᱫᱤᱥᱟ ᱱᱤᱨᱫᱮᱥ ᱛᱮ, ᱩᱱᱤᱭᱟᱜ ᱟᱦᱣᱟᱱ ᱛᱮ ᱡᱷᱟᱲᱠᱷᱚᱸᱰ ᱨᱮᱭᱟᱜ ᱥᱟᱱᱟᱢ ᱯᱨᱚᱠᱷᱚᱸᱰ ᱢᱩᱠᱷᱭᱟᱞᱚᱭ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱢᱤᱫ ᱫᱤᱱ ᱨᱮᱭᱟᱜ ᱫᱷᱟᱨᱱᱟ ᱯᱨᱚᱫᱚᱨᱥᱚᱱ ᱦᱩᱭ ᱟᱠᱟᱱᱟ, ᱡᱟᱦᱟᱸ ᱫᱚ 10 ᱮᱯᱨᱤᱞ 2023᱾ ᱟᱫᱚ ᱱᱚᱣᱟ ᱫᱷᱟᱨᱱᱟ ᱯᱨᱚᱫᱚᱨᱥᱚᱱ ᱨᱮᱭᱟᱜ ᱢᱩᱞ ᱩᱫᱽᱫᱮᱥ ᱫᱚ ᱱᱚᱣᱟ ᱠᱟᱱᱟ ᱡᱮ ᱡᱷᱟᱲᱠᱷᱚᱸᱰ, ᱡᱟᱦᱟᱸ ᱫᱚ ᱵᱤᱨᱥᱟ ᱢᱩᱱᱰᱟ ᱨᱮᱭᱟᱜ ᱡᱚᱱᱚᱢ ᱫᱤᱱ 15 ᱱᱚᱵᱷᱮᱢᱵᱚᱨ 2000 ᱤᱥᱵᱤ ᱨᱮ ᱵᱷᱮᱜᱟᱨ ᱟᱠᱟᱱᱟ ᱱᱚᱰᱮ ᱨᱮᱱ ᱟᱹᱫᱤᱵᱟᱹᱥᱤ ᱢᱩᱞᱵᱟᱹᱥᱤ ᱠᱚ ᱞᱟᱹᱜᱤᱫ᱾ ᱟᱫᱚ ᱱᱚᱣᱟ ᱡᱷᱟᱲᱠᱷᱚᱸᱰ ᱫᱤᱥᱚᱢ ᱨᱮ ᱱᱤᱛ ᱦᱟᱹᱵᱤᱡ ᱱᱚᱰᱮ ᱨᱮᱱ ᱠᱷᱩᱸᱴᱠᱟᱹᱴᱤ ᱦᱚᱲ ᱫᱚᱠᱚ ᱚᱠᱚᱭ ᱠᱟᱱᱟ? ᱚᱠᱚᱭ ᱠᱚ ᱱᱚᱰᱮᱭᱟᱜ ᱱᱚᱣᱟ ᱛᱷᱟᱨᱰ ᱜᱨᱮᱰ ᱟᱨ ᱯᱷᱳᱨ ᱜᱨᱮᱰ ᱨᱮᱭᱟᱜ ᱱᱚᱠᱨᱤ ᱠᱚ ᱧᱟᱢ ᱫᱟᱲᱮᱭᱟᱜᱼᱟ, ᱚᱱᱟ ᱥᱚᱨᱠᱟᱨ ᱱᱤᱛᱤ ᱱᱤᱛ ᱦᱟᱹᱵᱤᱡ ᱵᱟᱠᱚ ᱵᱮᱱᱟᱣ ᱫᱟᱲᱮ ᱠᱟᱣᱫᱟ᱾ ᱡᱟᱦᱟᱸ ᱛᱤᱱᱟᱹᱜ ᱜᱮ ᱥᱚᱨᱠᱟᱨ ᱠᱚ ᱫᱩᱲᱩᱵ ᱮᱱ, ᱞᱮᱠᱤᱱ ᱚᱠᱚᱭ ᱥᱚᱨᱠᱟᱨ ᱦᱚᱸ ᱱᱚᱣᱟ ᱱᱤᱛᱤ ᱵᱟᱝ ᱠᱚ ᱵᱮᱱᱟᱣ ᱫᱟᱲᱮᱭᱟᱫᱟ᱾ ᱚᱱᱟᱛᱮ ᱱᱚᱣᱟ ᱡᱷᱟᱲᱠᱷᱚᱸᱰ ᱫᱤᱥᱚᱢ ᱨᱮᱱ ᱡᱟᱦᱟᱸ ᱛᱤᱱᱟᱹᱜ ᱜᱮ ᱥᱤᱠᱪᱷᱤᱛ ᱵᱮᱨᱳᱡᱽᱜᱟᱨ ᱱᱚᱣᱭᱩᱣᱚᱠ ᱢᱮᱱᱟᱜ ᱠᱚᱣᱟ, ᱱᱩᱠᱩ ᱫᱚ ᱟᱹᱰᱤ ᱪᱤᱱᱛᱟᱹ ᱨᱮ ᱢᱮᱱᱟᱜ ᱠᱚᱣᱟ᱾ ᱱᱩᱠᱩᱣᱟᱜ ᱵᱷᱚᱵᱤᱥ ᱥᱟᱶᱛᱮ ᱟᱹᱰᱤ ᱢᱟᱨᱟᱝ ᱠᱷᱮᱞᱣᱟᱲ ᱦᱩᱭᱩᱜ ᱠᱟᱱᱟ᱾ ᱟᱨ ᱱᱚᱜᱼᱚᱭ 22 ᱵᱚᱪᱷᱚᱨ ᱯᱟᱨᱚᱢᱮᱱᱟ, ᱱᱤᱛ ᱨᱮᱦᱚᱸ ᱥᱛᱷᱟᱱᱤᱭᱚ ᱱᱤᱛᱤ ᱵᱟᱝᱠᱚ ᱵᱮᱱᱟᱣ ᱫᱟᱲᱮᱭᱟᱜ ᱠᱟᱱᱟ᱾ ᱠᱟᱵᱷᱤ ᱫᱚ 1932 ᱨᱮᱭᱟᱜ ᱧᱩᱛᱩᱢ ᱛᱮ, ᱠᱟᱵᱷᱤ ᱫᱚ 60-40 ᱨᱮᱭᱟᱜ ᱧᱩᱛᱩᱢ ᱛᱮ, ᱥᱤᱨᱤᱯ ᱱᱚᱰᱮ ᱫᱚ ᱠᱷᱮᱞᱣᱟᱲ ᱦᱩᱭᱩᱜ ᱠᱟᱱᱟ ᱱᱚᱣᱭᱩᱣᱚᱠ ᱠᱚ ᱥᱟᱞᱟᱜ᱾ ᱟᱫᱚ ᱱᱚᱣᱟ ᱨᱮᱫᱚ ᱧᱮᱞᱚᱜ ᱠᱟᱱᱟ ᱡᱮ ᱯᱟᱸᱪ ᱦᱩᱭᱩᱜ, ᱯᱟᱸᱪ ᱢᱟᱱᱮ ᱫᱚ ᱡᱮᱢᱮᱢ, ᱠᱚᱝᱜᱨᱮᱥ, ᱟᱨᱡᱮᱰᱤ ᱟᱨ ᱵᱤᱯᱚᱠᱷ, ᱱᱤᱛᱚᱜ ᱫᱚ ᱡᱟᱦᱟᱸ ᱫᱚ ᱵᱤᱡᱮᱯᱤ ᱢᱮᱱᱟᱭᱟ, ᱟᱡᱥᱩ ᱢᱮᱱᱟᱭᱟ, ᱱᱩᱠᱩ ᱠᱚᱴᱷᱮᱱ ᱱᱚᱝᱠᱟ ᱵᱩᱡᱷᱟᱹᱜ ᱠᱟᱱᱟ ᱡᱮ ᱚᱠᱚᱭ ᱯᱟᱨᱴᱤ ᱴᱷᱮᱱ ᱜᱮ ᱥᱛᱷᱟᱱᱤᱭᱚ ᱱᱤᱛᱤ ᱨᱮᱱᱟᱝ ᱴᱷᱚᱥ ᱫᱚ ᱪᱮᱫ ᱦᱚᱸ ᱵᱟᱹᱱᱩᱜᱼᱟ᱾ ᱚᱱᱠᱟ ᱡᱮ ᱴᱷᱚᱥ ᱥᱛᱷᱟᱱᱤᱭᱚ ᱱᱤᱛᱤ ᱪᱮᱫ ᱞᱮᱠᱟ ᱵᱟᱱᱟᱜᱼᱟ, ᱩᱱᱠᱩ ᱴᱷᱮᱱ ᱫᱚ ᱪᱮᱫ ᱦᱚᱸ ᱵᱟᱹᱱᱩᱜᱼᱟ ᱚᱱᱟ᱾ ᱟᱫᱚ ᱚᱱᱟ ᱠᱟᱹᱦᱤᱛᱮ ᱯᱟᱪᱷ ᱫᱚ ᱵᱤᱯᱚᱠᱷ ᱮ ᱫᱚᱥᱮ ᱠᱟᱱᱟ ᱟᱨ ᱵᱤᱯᱚᱠᱷ ᱫᱚ ᱯᱟᱪᱷ ᱮ ᱫᱚᱥᱮ ᱠᱟᱱᱟ᱾ ᱢᱟᱱᱮ ᱱᱩᱨᱟ ᱠᱩᱥᱛᱤ ᱨᱮᱭᱟᱜ ᱠᱷᱮᱞ ᱠᱤᱱ ᱠᱷᱮᱞᱚᱜ ᱠᱟᱱᱟ ᱱᱚᱰᱮ ᱫᱚ, ᱵᱟᱱᱟᱨ ᱴᱷᱮᱡ ᱜᱮ ᱪᱮᱫ ᱦᱚᱸ ᱵᱟᱹᱱᱩᱜᱼᱟ᱾ ᱡᱟᱱᱛᱟ ᱫᱚ ᱠᱷᱟᱹᱞᱤ ᱡᱷᱩᱱᱡᱷᱩᱱᱟᱹ ᱜᱮᱠᱚ ᱧᱟᱢᱟ᱾ ᱟᱫᱚ ᱚᱱᱟ ᱠᱟᱹᱦᱤᱛᱮ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱛᱤᱦᱤᱧ ᱥᱟᱱᱟᱢ ᱯᱨᱚᱠᱷᱚᱸᱰ ᱨᱮ ᱵᱤᱰᱤᱳ ᱢᱟᱨᱯᱷᱚᱛ ᱨᱟᱡᱽᱯᱟᱞ ᱧᱩᱛᱩᱢ ᱛᱮ ᱜᱮᱭᱟᱯᱚᱱ ᱮᱢᱚᱜ ᱠᱟᱱᱟ ᱡᱮ ᱡᱷᱟᱲᱠᱷᱚᱸᱰ ᱨᱮ ᱡᱩᱫᱤ ᱥᱛᱷᱟᱱᱤᱭᱚ ᱱᱤᱛᱤ ᱵᱟᱝ ᱯᱮ ᱵᱮᱱᱟᱣ ᱫᱟᱲᱮᱭᱟᱜ ᱠᱟᱱᱟ ᱥᱚᱨᱠᱟᱨ, ᱢᱮᱱᱠᱷᱟᱱ ᱱᱤᱛᱚᱜ ᱱᱚᱣᱟ ᱨᱮᱭᱟᱜ ᱛᱟᱛᱠᱟᱞ ᱥᱚᱢᱟᱫᱷᱟᱱ ᱫᱚ ᱱᱚᱣᱟ ᱠᱟᱱᱟ ᱡᱮ ᱟᱯᱮ, ᱢᱟᱱᱮ ᱥᱚᱨᱠᱟᱨ, ᱯᱨᱚᱠᱷᱚᱸᱰ ᱣᱟᱭᱤᱡ ᱱᱤᱭᱳᱡᱚᱱ ᱱᱤᱛᱤᱭᱮ ᱞᱟᱹᱜᱩᱭ ᱢᱟ ᱟᱨ ᱱᱤᱭᱳᱡᱚᱱ ᱨᱮᱱᱟᱜ 90% ᱵᱷᱟᱜᱽ ᱫᱚ ᱜᱨᱟᱢᱤᱱ ᱪᱷᱮᱛᱨᱚ ᱨᱮᱭᱟᱜ ᱯᱨᱚᱠᱷᱚᱸᱰ ᱨᱮᱭᱮ ᱵᱷᱮᱡᱟᱣ ᱢᱟ ᱟᱨ 10% ᱫᱚ ᱥᱟᱦᱟᱨ ᱪᱷᱮᱛᱨᱚ ᱨᱮ ᱫᱚᱦᱚᱭ ᱢᱟᱭ᱾ ᱟᱨ ᱜᱨᱟᱢᱤᱱ ᱪᱷᱮᱛᱨᱚ ᱨᱮᱦᱚᱸ ᱯᱨᱚᱛᱮᱠ ᱯᱨᱚᱠᱷᱚᱸᱰ ᱨᱮ ᱡᱟᱦᱟᱸ ᱱᱚᱠᱨᱤ ᱦᱤᱡᱩᱜᱼᱟ, ᱚᱸᱰᱮ ᱫᱚ ᱚᱱᱟ ᱯᱨᱚᱠᱷᱚᱸᱰ ᱨᱮᱱ ᱟᱵᱮᱫᱚᱠ ᱜᱮ ᱯᱨᱚᱠᱷᱚᱸᱰ ᱠᱟᱨᱡᱟᱞᱚᱭ ᱨᱮᱠᱚ ᱯᱮᱨᱮᱡᱽ ᱢᱟ᱾ ᱡᱮᱭᱥᱮ ᱩᱫᱟᱦᱚᱨᱚᱱ ᱞᱟᱹᱜᱤᱫ ᱱᱚᱣᱟ ᱯᱮᱴᱨᱣᱟᱨ ᱯᱨᱚᱠᱷᱚᱸᱰ ᱠᱟᱱᱟ᱾ ᱯᱮᱴᱨᱣᱟᱨ ᱯᱨᱚᱠᱷᱚᱸᱰ ᱨᱮ ᱢᱟᱱ ᱞᱤᱭᱟ 1000 ᱱᱚᱠᱨᱤ ᱨᱮᱭᱟᱜ ᱦᱤᱥᱥᱟᱹ ᱯᱮᱴᱨᱣᱟᱨ ᱯᱨᱚᱠᱷᱚᱸᱰ ᱮ ᱧᱟᱢ ᱠᱮᱜᱼᱟ᱾ ᱟᱫᱚ ᱱᱚᱰᱮ ᱫᱚ ᱡᱮᱞᱮᱠᱟ ᱡᱟᱦᱟᱸᱭᱟᱜ ᱟᱵᱟᱫᱤ ᱢᱮᱱᱟᱜᱼᱟ, ᱚᱱᱟ ᱚᱱᱩᱯᱟᱛ ᱨᱮ ᱦᱟᱹᱴᱤᱧ ᱠᱮᱫ ᱜᱮ ᱱᱚᱠᱨᱤ᱾ ᱟᱨ ᱱᱚᱣᱟ ᱯᱮᱴᱨᱣᱟᱨ ᱪᱷᱮᱛᱨᱚ ᱟᱱᱫᱟᱨ ᱨᱮ ᱡᱟᱦᱟᱸ ᱛᱤᱱᱟᱹᱜ ᱜᱮ ᱦᱮᱱᱟᱜ ᱠᱚᱣᱟ, ᱩᱱᱠᱩ ᱜᱮ ᱱᱚᱰᱮ BDO ᱴᱷᱮᱡ ᱟᱵᱮᱫᱚᱱ ᱠᱚ ᱯᱮᱨᱮᱜᱟ᱾ ᱚᱱᱟ ᱫᱚ ᱥᱤᱫᱷᱮ ᱱᱚᱠᱨᱤ ᱫᱮᱦᱟᱛ ᱴᱷᱮᱡ ᱥᱮᱴᱮᱨᱚᱜᱼᱟ᱾ ᱟᱨ ᱵᱟᱝᱠᱷᱟᱱ ᱡᱩᱫᱤ ᱨᱟᱸᱪᱤ ᱠᱷᱚᱡ ᱵᱷᱮᱠᱮᱱᱥᱤ ᱚᱰᱚᱠᱚᱜᱼᱟ, ᱪᱟᱦᱮ ᱡᱤᱞᱟ ᱠᱷᱚᱱ ᱵᱷᱮᱠᱮᱱᱥᱤ ᱠᱚ ᱚᱰᱚᱠᱟ, ᱢᱮᱱᱠᱷᱟᱱ ᱯᱷᱮᱨ ᱟᱨᱦᱚᱸ UP Bihar ᱨᱮᱱ ᱯᱚᱭᱥᱟ ᱞᱟᱹᱭ ᱛᱮᱠᱚ ᱦᱟᱛᱟᱣᱟ ᱟᱨ ᱱᱚᱰᱮ ᱨᱮᱱ ᱦᱚᱲ ᱫᱚ ᱪᱟᱹᱠᱨᱤ ᱧᱟᱢ ᱜᱮ ᱵᱟᱝ ᱠᱚ ᱫᱟᱲᱮᱭᱟᱜᱼᱟ᱾ ᱚᱱᱟ ᱠᱷᱟᱹᱛᱤᱨ ᱛᱮ ᱛᱮᱦᱮᱧ ᱫᱚ ᱜᱮᱭᱟᱯᱚᱱ ᱥᱟᱱᱟᱢ ᱯᱨᱚᱠᱷᱚᱸᱰ ᱠᱟᱨᱡᱟᱞᱚᱭ ᱨᱮ ᱮᱢ ᱮᱱᱟ ᱨᱟᱡᱽᱯᱟᱞ ᱧᱩᱛᱩᱢ ᱛᱮ, ᱡᱮ ᱱᱚᱣᱟ ᱱᱤᱛᱤ ᱞᱟᱹᱜᱩᱜ ᱢᱟ ᱟᱨ ᱱᱚᱰᱮ ᱨᱮᱱ ᱥᱛᱷᱟᱱᱤᱭᱚ ᱱᱟᱦᱟᱜ ᱱᱚᱣᱡᱩᱣᱟᱠ ᱦᱮᱱᱟᱜ ᱠᱚᱣᱟ ᱵᱮᱨᱳᱡᱽᱜᱟᱨ, ᱩᱱᱠᱩ ᱡᱚᱞᱫᱤ ᱪᱟᱹᱠᱨᱤ ᱠᱚ ᱧᱟᱢ ᱢᱟ᱾ ᱱᱚᱝᱠᱟ ᱡᱩᱫᱤ ᱦᱩᱭᱮᱱᱟ, ᱢᱮᱱᱠᱷᱟᱡ ᱫᱚ ᱥᱚᱨᱠᱟᱨ 2-3 ᱢᱟᱹᱦᱱᱟᱹ ᱛᱮ ᱡᱟᱦᱟᱸ ᱛᱤᱱᱟᱹᱜ ᱜᱮ ᱠᱷᱟᱹᱞᱤ ᱥᱤᱴ ᱢᱮᱱᱟᱜᱼᱟ ᱡᱷᱟᱲᱠᱷᱚᱸᱰ ᱨᱮ, ᱚᱱᱟᱨᱮ ᱱᱚᱣᱡᱩᱣᱟᱠ ᱠᱚ ᱵᱚᱞᱚ ᱫᱟᱲᱮᱭᱟᱜᱼᱟ, ᱪᱟᱹᱠᱨᱤ ᱠᱚ ᱧᱟᱢ ᱫᱟᱲᱮᱭᱟᱜᱼᱟ᱾ ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱫᱚ ᱰᱤᱢᱟᱱᱰ ᱛᱮᱦᱮᱧᱟᱜ ᱫᱚ᱾ ᱛᱚ ᱛᱮᱦᱮᱧ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱦᱣᱟᱱ ᱛᱮ ᱡᱟᱦᱟᱸ ᱱᱤᱭᱳᱡᱚᱱ ᱱᱤᱛᱤ ᱞᱟᱹᱜᱩᱭ ᱞᱟᱹᱜᱤᱫ BDO ᱢᱟᱨᱯᱷᱚᱛ ᱨᱟᱡᱽᱯᱟᱞ ᱴᱷᱮᱱ ᱜᱮᱭᱟᱯᱚᱱ ᱮᱢ ᱦᱩᱭᱮᱱᱟ᱾ ᱟᱨ ᱱᱤᱭᱟᱹ ᱦᱚᱸ ᱜᱚᱢᱠᱮ ᱴᱷᱮᱱ ᱞᱤᱧ ᱠᱩᱠᱞᱤᱭᱮᱭᱟ ᱡᱮ ᱛᱮᱦᱮᱧ 10 ᱮᱯᱨᱤᱞ ᱡᱷᱟᱲᱠᱷᱚᱸᱰ ᱵᱚᱱᱫᱤ ᱞᱟᱹᱜᱤᱫ ᱦᱚᱸ ᱟᱦᱣᱟᱱ ᱦᱩᱭ ᱞᱮᱱᱟ, ᱢᱮᱱᱠᱷᱟᱱ ᱱᱚᱣᱟ ᱞᱟᱹᱜᱤᱫ ᱫᱚ ᱪᱮᱫ ᱠᱷᱟᱹᱛᱤᱨ ᱛᱮ ᱵᱟᱝ ᱦᱩᱭ ᱞᱮᱱᱟ, ᱚᱱᱟ ᱨᱮᱱᱟᱜ ᱠᱟᱨᱚᱱ ᱦᱚᱸ ᱟᱵᱮᱱ ᱴᱷᱮᱱ ᱵᱟᱲᱟᱭ ᱥᱟᱱᱟ ᱞᱤᱧᱟ᱾ ᱦᱮᱸ, 10 ᱮᱯᱨᱤᱞ ᱡᱷᱟᱲᱠᱷᱚᱸᱰ ᱵᱚᱱᱫ ᱨᱮᱭᱟᱜ ᱫᱚ ᱰᱟᱠᱨᱟ ᱦᱩᱭ ᱞᱮᱱ ᱜᱮᱭᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱦᱚᱸ᱾ ᱟᱫᱚ ᱱᱚᱜᱼᱚᱭ ᱦᱟᱞ ᱯᱷᱤᱞᱦᱟᱞ ᱨᱮ ᱡᱷᱟᱲᱠᱷᱚᱸᱰ ᱨᱮᱱ ᱥᱤᱪᱪᱷᱟ ᱢᱚᱱᱛᱨᱤ ᱡᱟᱦᱟᱸᱭ ᱫᱚ ᱡᱚᱜᱚᱱᱱᱟᱛᱷ ᱢᱟᱦᱟᱛᱚ, ᱩᱱᱤ ᱚᱥᱟᱢᱚᱭᱤᱠ ᱱᱤᱫᱷᱟᱱ ᱩᱱᱤᱭᱟᱜ ᱦᱩᱭᱮᱱᱟ᱾ ᱟᱫᱚ ᱚᱱᱟ ᱠᱟᱨᱚᱱ ᱛᱮ ᱢᱟᱱᱮ ᱨᱮᱞ ᱨᱳᱰ ᱪᱟᱠᱟ ᱡᱟᱢ ᱠᱚᱫᱚ ᱱᱚᱜᱼᱚᱭ ᱡᱷᱟᱲᱠᱷᱚᱸᱰ ᱨᱮ ᱣᱟᱯᱟᱥ ᱦᱟᱛᱟᱣ ᱮᱱᱟ᱾ ᱟᱨ ᱚᱱᱟ ᱵᱚᱫᱞᱮ ᱛᱮ ᱱᱚᱜᱼᱚᱭ ᱯᱨᱚᱠᱷᱚᱸᱰ ᱣᱟᱭᱤᱡ ᱫᱷᱟᱨᱱᱟ ᱯᱨᱚᱫᱚᱨᱥᱚᱱ ᱮᱢ ᱦᱩᱭᱩᱜ ᱠᱟᱱᱟ ᱟᱨ BDO ᱜᱮᱭᱟᱯᱚᱱ ᱨᱟᱡᱽᱯᱟᱞ ᱧᱩᱛᱩᱢ ᱛᱮ ᱮᱢᱚᱜ ᱦᱩᱭᱩᱜ ᱠᱟᱱᱟ, ᱡᱮᱢᱚᱱ ᱱᱤᱭᱳᱡᱚᱱ ᱱᱤᱛᱤ ᱱᱚᱰᱮ ᱯᱨᱚᱠᱷᱚᱸᱰ ᱣᱟᱭᱤᱡ ᱞᱟᱹᱜᱩ ᱦᱩᱭ ᱫᱟᱲᱮᱭᱟᱜ ᱢᱟ᱾ ᱵᱟᱹᱲᱛᱤ ᱠᱷᱚᱵᱚᱨ ᱠᱚ ᱵᱟᱰᱟᱭ ᱞᱟᱹᱜᱤᱫ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱟᱶᱛᱮ ᱥᱟᱵᱥᱠᱨᱟᱭᱤᱵ ᱠᱟᱜ ᱛᱟᱵᱚᱱ ᱯᱮ᱾ ᱡᱚᱦᱟᱨ᱾